ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱯᱮ ᱧᱮᱞ ᱮᱫᱟ, ᱱᱚᱣᱟ ᱫᱚ ᱥᱤᱞᱫᱟᱹ ᱱᱤᱢᱛᱚᱞᱟ ᱪᱚᱠ, ᱢᱮᱱᱮᱫ ᱡᱟᱦᱟᱸ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ, ᱚᱱᱟ ᱥᱤᱞᱫᱟᱹ ᱢᱩᱞᱩᱠ ᱨᱮᱜᱮ ᱱᱚᱰᱮ ᱰᱟᱦᱟᱨ ᱠᱚ ᱡᱟᱸᱜᱮ ᱠᱟᱫᱟ᱾ ᱟᱨ ᱰᱟᱦᱟᱨ ᱠᱚ ᱡᱟᱸᱜᱮ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱯᱟᱦᱴᱟ ᱠᱷᱚᱱ ᱴᱟᱴᱠᱟ ᱜᱮ ᱛᱮᱦᱮᱧ ᱱᱚᱣᱟ ᱥᱤᱞᱫᱟᱹ ᱱᱤᱢᱛᱚᱞᱟ ᱪᱚᱠ ᱨᱮ ᱱᱚᱰᱮ ᱚᱵᱚᱨᱳᱫᱷ ᱥᱮ ᱰᱟᱦᱟᱨ ᱡᱟᱸᱜᱮ ᱠᱟᱫᱟ ᱠᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱱᱚᱰᱮ ᱵᱚᱱ ᱧᱮᱞ ᱮᱫᱟ, ᱢᱮᱱᱠᱷᱟᱱ ᱛᱮᱦᱮᱧ ᱦᱚᱴᱟᱛ ᱱᱚᱜᱼᱚ ᱱᱚᱝᱠᱟ ᱯᱚᱛ ᱚᱵᱚᱨᱳᱫᱷ ᱮᱱᱟ ᱥᱮ ᱰᱟᱦᱟᱨ ᱡᱟᱸᱜᱮᱭᱮᱱᱟ, ᱚᱱᱟ ᱪᱮᱫ ᱵᱟᱠᱷᱨᱟ ᱛᱮ, ᱚᱱᱟ ᱠᱟᱹᱴᱤᱡ ᱱᱚᱰᱮ ᱯᱟᱨᱜᱟᱱᱟ ᱵᱟᱵᱟ ᱛᱟᱠᱚ ᱢᱮᱱᱟᱜ ᱟᱠᱟᱫ ᱠᱚᱣᱟ, ᱠᱟᱹᱴᱤᱡ ᱵᱚᱱ ᱛᱩᱝᱠᱷᱤ ᱛᱚᱞᱟᱥ ᱠᱚᱣᱟ᱾ ᱛᱚ ᱯᱟᱨᱜᱟᱱᱟ ᱵᱟᱵᱟ, ᱱᱚᱜᱼᱚᱭ ᱡᱮ ᱛᱮᱦᱮᱧ ᱱᱚᱰᱮ ᱯᱮ ᱚᱵᱚᱨᱳᱫᱷ ᱮᱫᱟ, ᱧᱮᱞᱚᱜ ᱠᱟᱱᱟ, ᱱᱚᱣᱟ ᱚᱵᱚᱨᱳᱫᱷ ᱫᱚ ᱪᱮᱫ ᱠᱷᱟᱹᱛᱤᱨ ᱛᱮ, ᱱᱚᱣᱟ ᱠᱟᱹᱴᱤᱡ ᱞᱟᱹᱭ ᱥᱚᱫᱚᱨ ᱞᱮᱠᱷᱟᱱ ᱟᱹᱰᱤ ᱱᱟᱯᱟᱭ ᱠᱚᱜᱼᱟ᱾ ᱡᱚᱦᱟᱨ ᱜᱮ᱾ ᱱᱚᱣᱟ ᱛᱮᱦᱮᱧ ᱦᱚᱴᱟᱛ ᱰᱟᱦᱟᱨ ᱡᱟᱸᱜᱮ ᱨᱮᱱᱟᱜ ᱢᱮᱱ ᱠᱟᱨᱚᱱ ᱫᱚ ᱱᱚᱣᱟ ᱠᱟᱱᱟ, ᱵᱤᱫᱷᱟᱱ ᱥᱚᱵᱷᱟ ᱵᱷᱤᱛᱤᱨ ᱨᱮ ᱯᱚᱨᱤᱥᱚᱫᱤᱭᱚ ᱢᱚᱱᱛᱨᱤ ᱥᱚᱵᱚᱱᱫᱮᱵ ᱪᱚᱴᱴᱳᱯᱟᱫᱽᱫᱷᱟᱭ ᱡᱟᱦᱟᱸ ᱨᱚᱲ ᱟᱠᱟᱫᱼᱟ ᱟᱹᱫᱤᱵᱟᱹᱥᱤ ᱵᱤᱨᱩᱫᱷ ᱥᱮ ᱜᱳᱨᱠᱷᱟ ᱵᱤᱨᱩᱫᱷ ᱨᱮ, ᱩᱱᱤ ᱢᱮᱢᱮᱱ ᱠᱟᱱᱟ ᱜᱳᱨᱠᱷᱟ ᱟᱨ ᱟᱹᱫᱤᱵᱟᱹᱥᱤ ᱫᱚ ᱱᱩᱠᱩ ᱫᱚ ᱵᱚᱦᱤᱨᱟᱜᱚᱛᱚ ᱠᱟᱱᱟ, ᱵᱟᱦᱨᱮ ᱠᱷᱚᱱᱟᱜ ᱠᱚ ᱦᱮᱡ ᱟᱠᱟᱱᱟ᱾ ᱟᱫᱚ ᱱᱚᱜᱼᱚ ᱱᱟ ᱩᱥᱟᱹᱫ ᱟᱹᱲᱤᱥ ᱜᱮ ᱛᱮᱦᱮᱧ ᱥᱚᱫᱚᱨ ᱦᱩᱭᱩᱜ ᱠᱟᱱᱟ, ᱠᱟᱨᱚᱱ ᱱᱚᱣᱟ ᱫᱚ ᱟᱨᱚ ᱡᱤᱞᱤᱧ ᱠᱚᱜᱼᱟ, ᱠᱤᱱᱛᱩ ᱜᱟᱯᱟ ᱠᱷᱚᱱᱟᱜ ᱢᱟᱫᱽᱫᱷᱚᱢᱤᱠ ᱯᱚᱨᱤᱠᱠᱷᱟ ᱢᱮᱱᱟᱜᱼᱟ, ᱚᱱᱟ ᱠᱷᱟᱹᱛᱤᱨ ᱛᱮ ᱱᱚᱣᱟ ᱟᱞᱮᱭᱟᱜ ᱩᱥᱟᱹᱫ ᱟᱹᱲᱤᱥ 1 ᱜᱷᱚᱱᱴᱟ ᱨᱮᱱᱟᱜ ᱞᱮ ᱥᱚᱫᱚᱨᱮᱫᱼᱟ ᱱᱚᱣᱟ ᱰᱟᱦᱟᱨ ᱨᱮ ᱯᱨᱚᱛᱤᱠᱤ ᱯᱚᱛᱨᱚ ᱚᱵᱚᱨᱳᱫᱷ ᱛᱟᱞᱟᱛᱮ᱾ ᱟᱪᱪᱷᱟ, ᱱᱚᱜᱼᱚᱭ ᱡᱮ ᱛᱮᱦᱮᱧ ᱚᱵᱚᱨᱳᱫᱷ ᱫᱟᱯᱮ, ᱛᱮᱦᱮᱧ ᱯᱨᱚᱛᱤᱵᱟᱫ ᱮᱫᱟᱯᱮ, ᱢᱮᱱᱠᱷᱟᱱ ᱱᱚᱣᱟ ᱨᱮ ᱟᱯᱮ ᱪᱮᱫ ᱯᱮ ᱠᱷᱚᱡᱽ ᱠᱟᱱᱟ? ᱠᱷᱚᱡᱽ ᱫᱚ ᱱᱚᱣᱟ ᱜᱮ, ᱥᱚᱵᱚᱱᱫᱮᱵ ᱪᱚᱴᱴᱳᱯᱟᱫᱽᱫᱷᱟᱭ ᱡᱮᱢᱚᱱ ᱟᱹᱫᱤᱵᱟᱹᱥᱤ ᱴᱷᱮᱱ ᱦᱮᱡ ᱠᱟᱛᱮ ᱩᱱᱤ ᱤᱠᱟᱹᱭ ᱠᱷᱚᱡᱚᱜ ᱢᱟ, ᱱᱚᱣᱟ ᱜᱮ ᱟᱞᱮᱭᱟᱜ ᱫᱟᱹᱵᱤ ᱫᱚ᱾ ᱟᱨ ᱡᱩᱫᱤ ᱟᱹᱫᱤᱵᱟᱹᱥᱤ ᱠᱚ ᱛᱟᱞᱟᱨᱮ ᱦᱮᱡ ᱠᱟᱛᱮ ᱡᱩᱫᱤ ᱤᱠᱟᱹ ᱵᱟᱭ ᱠᱷᱚᱡᱟ, ᱛᱟᱦᱚᱞᱮ ᱦᱟᱯᱮᱱ ᱫᱤᱱ ᱱᱚᱣᱟ ᱫᱚ ᱦᱟᱸᱜ ᱵᱨᱤᱦᱚᱛᱛᱚᱨ ᱟᱱᱫᱳᱞᱚᱱ ᱨᱮᱱᱟᱜ ᱰᱟᱦᱟᱨ ᱞᱮ ᱯᱟᱸᱡᱟᱭᱟ ᱥᱮ ᱰᱟᱦᱟᱨ ᱞᱮ ᱟᱬᱜᱚᱱᱟ᱾ ᱛᱤᱱ ᱫᱤᱱ ᱠᱚᱛᱮ ᱯᱮ ᱚᱠᱛᱚ ᱯᱮ ᱮᱢ ᱮᱫᱟ ᱥᱮ ᱚᱠᱟ ᱞᱮᱠᱟ ᱯᱮ ᱩᱭᱦᱟᱹᱨ ᱪᱤᱱᱛᱟᱹ? ᱚᱠᱛᱚ ᱫᱚ ᱦᱟᱸᱜ, ᱠᱟᱨᱚᱱ ᱱᱚᱣᱟ ᱦᱤᱡᱩᱜ ᱜᱟᱯᱟ ᱠᱷᱚᱱᱟᱜ ᱢᱟᱫᱽᱫᱷᱚᱢᱤᱠ ᱯᱚᱨᱤᱠᱠᱷᱟ ᱢᱮᱱᱟᱜᱼᱟ, ᱢᱟᱫᱽᱫᱷᱚᱢᱤᱠ ᱯᱚᱨᱤᱠᱠᱷᱟ ᱪᱟᱵᱟ ᱞᱮᱱᱠᱷᱟᱱ ᱜᱮ ᱱᱚᱣᱟ ᱫᱚ ᱰᱟᱦᱟᱨ ᱞᱮ ᱟᱬᱜᱚᱱᱟ᱾ ᱡᱩᱫᱤ ᱩᱱᱤ ᱱᱚᱣᱟ ᱡᱟᱦᱟᱸ ᱟᱡ ᱮ ᱨᱚᱲ ᱟᱠᱟᱫᱼᱟ, ᱱᱚᱣᱟ ᱡᱩᱫᱤ ᱵᱷᱩᱞ ᱵᱟᱭ ᱥᱤᱠᱟᱹᱨ ᱛᱟᱭᱟ, ᱛᱟᱦᱚᱞᱮ ᱢᱟᱫᱽᱫᱷᱚᱢᱤᱠ ᱯᱚᱨᱤᱠᱠᱷᱟ ᱪᱟᱵᱟ ᱞᱮᱱᱠᱷᱟᱱ ᱜᱮ ᱟᱞᱮ ᱰᱟᱦᱟᱨ ᱞᱮ ᱟᱬᱜᱚᱱ ᱠᱟᱱᱟ ᱦᱟᱸᱜ᱾ ᱟᱭᱢᱟ ᱟᱭᱢᱟ ᱥᱟᱨᱦᱟᱣ᱾ আমরা শিলদাতে আমরা হঠাৎ কেন অবরোধ করলাম, নিশ্চয়ই অনেকে জানেন। গতকাল যা পশ্চিমবাংলার যিনি পরিষদীয় মন্ত্রী শোভনদেব চট্টোপাধ্যায়, উনি বিধানসভায় কক্ষে বলেছেন যে গোর্খারা এবং আদিবাসীরা এরা পরিযায়ী এবং এরা বহিরাগত, তো এদেরকে আর কি দেওয়া যায়? আমরা সেটা আজকে তার, যেহেতু এটা জাতি সেন্টিমেন্টের ব্যাপার, আজকে আমরা শিলদাতে আমরা প্রত্যেকই 1 ঘন্টা ভারত জাকাত মাঝি পারগানা শিলদা মুলুকের পক্ষ থেকে, ইনি আমার মুলুক পারগানা রয়েছেন, আমি এখানে শিলদা জিপির জগা পারগানা দায়িত্বে আছি। আমরা তার প্রতিবাদে, যেহেতু এটা জাতির সেন্টিমেন্টের ব্যাপার, সেই ব্যাপারে আমরা শিলদাতে নিমতলা চকে আমরা ভারত জাকাত মাঝি পারগানা শিলদা মুলুকের পক্ষে থেকে 1 ঘন্টা প্রতীকী পথ অবরোধ আমরা করছি। ভারত জাকাত মাঝি পারগানা মহল জিতকার, জিতকার, জিতকার। ভারত জাকাত মাঝি পারগানা মহল জিতকার, জিতকার, জিতকার। ভারত জাকাত মাঝি পারগানা মহল জিতকার, জিতকার, জিতকার। শোভনদেব চট্টোপাধ্যায় ধিক, ধিক, ধিক্কার। ধিক, ধিক, ধিক্কার। পশ্চিমবঙ্গীয় পরিষদীয় মন্ত্রী শোভনদেব চট্টোপাধ্যায় ধিক, ধিক, ধিক্কার। ধিক, ধিক, ধিক্কার। আদিবাসীদের বহিরাগত তকমা দেওয়া শোভনদেব চট্টোপাধ্যায় ধিক, ধিক, ধিক্কার। ধিক্কার, ধিক্কার। 1 ঘন্টার পথ অবরোধ চলছে, চলবে। চলছে, চলবে। ভারত জাকাত মাঝি পারগানা শিলদা মুলুকের 1 ঘন্টা পথ অবরোধ চলছে, চলবে। চলছে, চলবে। ᱚᱸᱰᱮ ᱠᱤᱱᱛᱩ ᱤᱭᱟᱹ ᱦᱟᱸᱜ ᱠᱟᱹᱴᱤᱡ ᱡᱚᱢᱟᱜ ᱦᱟᱸᱜ ᱤᱭᱟᱹ ᱡᱤᱱᱤᱥ ᱠᱟᱱᱟ ᱥᱮ᱾ শোভনদেব চট্টোপাধ্যায় হায় হায়। হায় হায় হায়। শোভনদেব চট্টোপাধ্যায় হায় হায়। হায় হায় হায়। ভারত জাকাত মাঝি পারগানা মহল জিতকার। জিতকার, জিতকার। ভারত জাকাত মাঝি পারগানা মহল জিতকার। জিতকার, জিতকার। শোভনদেব চট্টোপাধ্যায় ধিক, ধিক, ধিক্কার। ধিক, ধিক, ধিক্কার। পশ্চিমবঙ্গের মাননীয় বিধায়ক শোভনদেব চট্টোপাধ্যায় ধিক, ধিক, ধিক্কার। ধিক, ধিক, ধিক্কার। পশ্চিমবঙ্গের মাননীয় পরিষদীয় মন্ত্রী শোভনদেব চট্টোপাধ্যায় ধিক, ধিক, ধিক্কার। ধিক, ধিক, ধিক্কার। অবিলম্বে শোভনদেব চট্টোপাধ্যায় ক্ষমা চাইতে হবে। চাইতে হবে, চাইতে হবে। অবিলম্বে শোভনদেব চট্টোপাধ্যায় ক্ষমা চাইতে হবে। চাইতে হবে, চাইতে হবে। না করলে লড়াই হবে। লড়াই হবে, লড়াই হবে। ᱱᱚᱜᱼᱚᱭ ᱡᱟᱦᱟᱸ ᱯᱮ ᱧᱮᱞ ᱮᱫᱟ, ᱱᱤᱛᱚᱜ ᱫᱚ ᱱᱚᱜᱼᱚᱭ ᱡᱟᱦᱟᱸ ᱚᱵᱚᱨᱳᱫᱷ ᱛᱟᱦᱮᱸ ᱠᱟᱱᱟ, ᱱᱚᱣᱟ ᱚᱵᱚᱨᱳᱫᱷ ᱫᱚ ᱱᱚᱰᱮ ᱥᱤᱞᱫᱟᱹ ᱢᱩᱞᱩᱠ ᱯᱟᱦᱴᱟ ᱠᱷᱚᱱ ᱠᱚ ᱨᱟᱠᱟᱵ ᱟᱠᱟᱫᱟ᱾ ᱛᱮᱦᱮᱧ ᱡᱟᱦᱟᱸ ᱰᱟᱦᱟᱨ ᱡᱟᱸᱜᱮ, ᱱᱚᱣᱟ ᱰᱟᱦᱟᱨ ᱡᱟᱸᱜᱮ ᱨᱟᱠᱟᱵ ᱟᱠᱟᱫᱟ, ᱧᱮᱞ ᱫᱟᱯᱮ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱜᱟᱹᱰᱤ ᱠᱚ ᱯᱟᱥ ᱨᱮᱱᱟᱜ ᱠᱚ ᱪᱮᱥᱴᱟᱭᱮᱫᱟ᱾ ᱢᱤᱫ ᱢᱤᱫ ᱛᱮ ᱟᱭᱢᱟ ᱜᱮ ᱜᱟᱹᱰᱤ ᱱᱚᱰᱮ ᱞᱟᱭᱤᱱ ᱞᱮᱱᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱛᱮᱦᱮᱧᱟᱜ ᱡᱟᱦᱟᱸ ᱰᱟᱦᱟᱨ ᱡᱟᱸᱜᱮ, ᱱᱚᱣᱟ ᱰᱟᱦᱟᱨ ᱡᱟᱸᱜᱮ ᱨᱮ ᱛᱮᱦᱮᱧ ᱡᱟᱦᱟᱸ ᱥᱤᱞᱫᱟᱹ ᱢᱩᱞᱩᱠ ᱥᱮ ᱥᱤᱞᱫᱟᱹ ᱱᱤᱢᱛᱚᱞᱟ ᱪᱚᱠ ᱨᱮ ᱡᱟᱦᱟᱸ ᱰᱟᱦᱟᱨ ᱡᱟᱸᱜᱮ ᱞᱮᱱ ᱫᱚ, ᱚᱱᱟ ᱰᱟᱦᱟᱨ ᱡᱟᱸᱜᱮ ᱫᱚ ᱱᱚᱰᱮ ᱠᱷᱚᱱ ᱨᱟᱠᱟᱵ ᱥᱟᱹᱛ ᱮᱱᱟ᱾ ᱱᱚᱣᱟ ᱜᱮ ᱵᱟᱰᱟᱭ ᱧᱟᱢ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ᱾ ᱢᱟ ᱮᱱᱠᱷᱟᱱ ᱥᱟᱱᱟᱢ ᱥᱟᱱᱛᱟᱲ ᱫᱤᱥᱚᱢ ᱴᱤᱵᱷᱤ ᱱᱤᱛ ᱦᱚᱸ ᱵᱟᱝ ᱯᱮ ᱥᱟᱵᱥᱠᱨᱟᱭᱤᱵ ᱠᱟᱫᱟ, ᱥᱟᱱᱟᱢ ᱠᱚᱜᱮ ᱱᱚᱝᱠᱟᱱ ᱠᱷᱚᱵᱚᱨ ᱠᱚ ᱧᱟᱢ ᱞᱟᱹᱜᱤᱫ ᱥᱟᱱᱟᱢ ᱠᱚᱜᱮ ᱱᱚᱝᱠᱟᱱ ᱥᱟᱱᱛᱟᱲ ᱫᱤᱥᱚᱢ ᱴᱤᱵᱷᱤ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱜᱩᱱ ᱢᱟᱱᱚᱛ ᱡᱚᱦᱟᱨ ᱮ ᱪᱟᱞ ᱮᱫᱟ᱾